the fact that each article actually empowered him or her to create this. ᱢᱟᱱᱮ ᱚᱠᱟᱴᱟᱜ ᱥᱚᱝᱵᱤᱫᱷᱟᱱ ᱨᱮᱱᱟᱜ ᱚᱠᱟᱴᱟᱜ ᱫᱷᱟᱨᱟ ᱞᱮᱠᱟᱛᱮ ᱱᱩᱭ ᱱᱚᱜᱼᱚ ᱱᱚᱣᱟ ᱪᱷᱟᱹᱲ ᱮ ᱧᱟᱢ ᱟᱠᱟᱫᱟ, ᱵᱟᱠᱚ ᱵᱟᱲᱟᱭ ᱛᱟᱵᱚᱱᱟ᱾ ᱱᱚᱣᱟ ᱫᱚ ᱥᱚᱝᱵᱤᱫᱷᱟᱱ ᱨᱮᱱᱟᱜ 325 ᱫᱷᱟᱨᱟ ᱞᱮᱠᱟᱛᱮ ᱟᱵᱚ ᱫᱚ ᱪᱟᱹᱠᱨᱤ ᱨᱮ ᱵᱚᱭᱚᱥ ᱨᱮᱱᱟᱜ ᱪᱷᱟᱹᱲ ᱵᱚᱱ ᱧᱟᱢ ᱮᱫᱟ, ᱢᱟᱨᱠᱥ ᱨᱮᱱᱟᱜ ᱪᱷᱟᱹᱲ ᱵᱚᱱ ᱧᱟᱢ ᱮᱫᱟ, ᱚᱵᱷᱤᱜᱽᱜᱚᱛᱟ ᱨᱮᱱᱟᱜ ᱪᱷᱟᱹᱲ ᱵᱚᱱ ᱧᱟᱢ ᱮᱫᱟ, ᱟᱫᱚ ᱵᱚᱱ ᱵᱚᱞᱚᱱᱟ᱾ ᱟᱫᱚ ᱚᱱᱟ ᱫᱚ ᱠᱤᱱᱛᱩ applicable only to the general recruitment in general post. ᱡᱮᱢᱚᱱ ᱨᱮᱞ ᱨᱮ, ᱮᱭ ᱴᱮᱞᱤᱯᱷᱳᱱ ᱰᱤᱯᱟᱨᱴᱢᱮᱱᱴ, ᱵᱮᱝᱠ ᱠᱚᱨᱮ, ᱱᱚᱝᱠᱟᱱᱟᱜ ᱠᱚᱨᱮ, ᱥᱮ ᱨᱟᱡᱽᱡᱚ ᱥᱚᱨᱠᱟᱨᱟᱜ ᱮᱴᱟᱜ ᱮᱴᱟᱜ ᱪᱟᱹᱠᱨᱤ ᱠᱚᱨᱮ, ᱚᱱᱟ ᱫᱚᱵᱚᱱ ᱧᱟᱢ ᱮᱫᱟ, 325 ᱫᱷᱟᱨᱟ ᱞᱮᱠᱟ ᱪᱮᱫᱟᱜ᱾ ᱠᱤᱱᱛᱩ ᱡᱚᱠᱷᱚᱱ ᱜᱮ ᱟᱫᱚ ᱱᱚᱣᱟ ᱥᱟᱱᱛᱟᱲᱤ ᱢᱤᱰᱤᱭᱟᱢ ᱮᱦᱚᱵ ᱮᱱᱟ, ᱩᱱᱠᱩ ᱦᱚᱸ ᱪᱮᱫ ᱠᱚ ᱪᱤᱠᱟᱹ ᱠᱮᱫᱟ? ᱚᱱᱟ 325 ᱫᱷᱟᱨᱟ ᱜᱮᱠᱚ ᱪᱟᱹᱞᱩ ᱠᱮᱫᱟ᱾ ᱟᱫᱚ ᱥᱟᱱᱛᱟᱲᱤ ᱴᱤᱪᱟᱨ ᱡᱟᱦᱟᱸ ᱛᱤᱱᱟᱹᱜ ᱜᱮ ᱯᱳᱥᱴ ᱠᱨᱤᱭᱮᱴᱚᱜ ᱠᱟᱱᱟ, ᱥᱟᱱᱛᱟᱲᱤ ᱢᱤᱰᱤᱭᱟᱢ ᱨᱮᱦᱚᱸ 325 ᱫᱷᱟᱨᱟ ᱞᱮᱠᱟᱛᱮ ᱥᱤᱠᱠᱷᱚᱠ ᱱᱤᱭᱳᱜ ᱠᱚ ᱮᱦᱚᱵ ᱠᱮᱫᱟ᱾ ᱛᱟᱦᱚᱞᱮ ᱪᱤᱠᱟᱹᱭᱮᱱᱟ? 100 ᱴᱤ ᱡᱩᱫᱤ ᱱᱤᱭᱳᱜ ᱠᱚᱣᱟᱭ, ᱟᱢ ᱛᱩᱨᱩᱭ ᱜᱚᱴᱟᱝ ᱠᱷᱚᱱ ᱵᱮᱥᱤ ᱵᱟᱢ ᱧᱟᱢᱮᱭᱟ᱾ ᱟᱫᱚ ᱚᱱᱟ ᱠᱚ ᱞᱟᱹᱭᱫᱟ ᱵᱚᱰᱮ ᱫᱟᱜ ᱛᱮ ᱟᱵ᱾ ᱠᱚ ᱞᱟᱹᱭᱟ ᱥᱟᱱᱛᱟᱲ ᱥᱤᱠᱷᱱᱟᱹᱛ ᱨᱮ ᱥᱚᱨᱠᱟᱨ ᱪᱮᱫ ᱞᱮᱠᱟ ᱵᱚᱰᱮ ᱫᱟᱜ ᱛᱮ ᱟᱵᱮᱫ ᱠᱟᱱᱟ? ᱛᱮᱞᱟ ᱫᱚ ᱱᱚᱣᱟ ᱜᱮ ᱦᱩᱭᱩᱜ ᱠᱟᱱᱟ ᱡᱮ 325 ᱫᱷᱟᱨᱟ ᱵᱷᱤᱛᱨᱤ ᱠᱟᱛᱮ ᱡᱚᱠᱷᱚᱱᱮ ᱴᱤᱪᱟᱨ ᱮ ᱨᱤᱠᱨᱩᱴᱮᱰ ᱠᱚᱣᱟ, ᱱᱩᱭ ᱢᱮᱫ ᱥᱟᱢᱟᱝ ᱨᱮ ᱤᱧᱮ ᱮᱲᱮᱧ ᱠᱟᱱᱟ᱾ ᱤᱧᱤᱡ ᱦᱚᱲ ᱡᱩᱫᱤ ᱫᱚᱢᱮ ᱵᱟᱲᱟᱭᱟ, ᱦᱳᱭ, ᱢᱟᱪᱮᱫ ᱞᱮᱠᱟᱛᱮ ᱵᱟᱭ ᱧᱟᱢ ᱞᱮᱫᱟ, ᱢᱤᱫᱴᱟᱝ ᱫᱤᱠᱩ ᱡᱩᱫᱤ ᱵᱟᱭ ᱵᱟᱲᱟᱭᱟ, ᱩᱱᱤ ᱢᱟᱪᱮᱫ ᱞᱮᱠᱟᱛᱮ ᱥᱟᱱᱛᱟᱲᱤ ᱢᱤᱰᱤᱭᱟᱢ ᱥᱠᱩᱞ ᱠᱚ ᱨᱤᱠᱨᱩᱴᱮ ᱠᱟᱱᱟ, which is nothing but an act of eye washing. ᱵᱚᱰᱮ ᱫᱟᱜ ᱛᱮ ᱢᱮᱫ ᱠᱚ ᱟᱵᱮᱫ ᱠᱟᱱᱟ᱾ ᱟᱫᱚ ᱦᱚᱸᱜᱼᱚ ᱱᱚᱰᱮ ᱠᱷᱚᱱ ᱟᱵᱚ ᱞᱟᱹᱲᱦᱟᱹᱭ ᱫᱚ ᱱᱟᱣᱟ ᱠᱟᱨᱛᱮ ᱟᱵᱚ ᱮᱦᱚᱵ ᱦᱩᱭᱩᱜ ᱛᱟᱵᱚᱱᱟ᱾ ᱪᱮᱫᱟᱜ ᱟᱞᱮ ᱫᱚ ᱡᱚᱛᱚ ᱵᱟᱞᱮ ᱧᱟᱢᱟ? ᱟᱫᱚ ᱥᱚᱨᱠᱟᱨ ᱴᱷᱮᱱ ᱡᱩᱫᱤᱢ ᱞᱟᱹᱭᱟ ᱡᱮ 100 ᱴᱤ ᱴᱤᱪᱟᱨ ᱡᱚᱠᱷᱚᱱ ᱠᱨᱤᱭᱮᱴ ᱮᱱᱟ, 100 ᱴᱤ ᱜᱮ ᱮᱢᱟ ᱞᱮ᱾ ᱟᱫᱚ ᱥᱚᱸᱜᱮ ᱥᱚᱸᱜᱮ ᱟᱹᱵᱤᱱ ᱦᱟᱱᱟ ᱵᱤᱱ ᱞᱟᱹᱭᱟ, ᱜᱚᱴᱟ ᱠᱚᱨᱮ ᱟᱵᱚ ᱥᱚᱝᱵᱤᱫᱷᱟᱱ ᱯᱟᱹᱨᱥᱤ ᱟᱸᱡᱚᱢ ᱠᱟᱜᱼᱟ ᱵᱚᱱ, ᱟᱫᱚ ᱩᱛᱛᱚᱨ ᱵᱟᱵᱚᱱ ᱫᱟᱲᱮᱭᱟᱜ ᱠᱟᱱᱟ᱾ ᱛᱚ ᱚᱱᱟ ᱨᱮᱱᱟᱜ ᱦᱚᱸ ᱡᱮ ᱛᱮᱞᱟ ᱢᱮᱱᱟᱜᱼᱟ, ᱟᱫᱚ ᱱᱚᱣᱟ ᱵᱟᱝ ᱪᱮᱥᱴᱟ ᱛᱟᱵᱚᱱ ᱢᱟ᱾ ᱚᱱᱟ ᱨᱮᱱᱟᱜ ᱛᱮᱞᱟ ᱫᱚ ᱱᱚᱣᱟ ᱠᱟᱱᱟ, ᱡᱚᱠᱷᱚᱱ ᱜᱮ 2008 ᱨᱮ ᱚᱱᱟ ᱵᱚᱱ ᱪᱟᱹᱞᱩ ᱦᱚᱪᱚ ᱠᱮᱫᱟ, Santali as a medium of instruction, ᱪᱤᱠᱟᱹᱛᱮ ᱪᱟᱹᱞᱩ ᱠᱮᱫᱟ ᱥᱚᱨᱠᱟᱨ? ᱪᱟᱹᱞᱩ ᱠᱮᱫᱟᱭ ᱱᱤᱭᱟᱹ ᱠᱷᱟᱹᱛᱤᱨ ᱛᱮ, ᱥᱚᱝᱵᱤᱫᱷᱟᱱ ᱨᱮᱜᱮ ᱚᱱᱟ ᱚᱞ ᱢᱮᱱᱟᱜᱼᱟ, according to the Article 46, ᱥᱚᱝᱵᱤᱫᱷᱟᱱ ᱨᱮ 46 ᱱᱚᱢᱵᱚᱨ ᱚᱱᱩᱪᱪᱷᱮᱫ ᱨᱮ ᱧᱮᱞ ᱛᱟᱵᱚᱱ ᱯᱮ, ᱯᱚᱨᱤᱥᱠᱟᱨ ᱚᱞ ᱢᱮᱱᱟᱜᱼᱟ, ᱚᱱᱟ ᱫᱚ ᱢᱩᱠᱷᱚᱥᱛᱚ ᱠᱟᱜ ᱠᱟᱱᱟ, ᱱᱚᱝᱠᱟ ᱚᱞ ᱢᱮᱱᱟᱜᱼᱟ, "The state shall promote with special care the economical and educational interest of the weaker section of the people and in particular of the Scheduled Caste and Scheduled Tribe, and to protect them from all forms of exploitation. ᱯᱚᱨᱤᱥᱠᱟᱨ ᱚᱞ ᱠᱟᱱᱟ ᱡᱮ ᱱᱚᱣᱟ ᱫᱚ ᱨᱟᱥᱴᱨᱚᱣᱟᱜ ᱫᱟᱭᱤᱛᱛᱚ ᱠᱟᱱ ᱛᱟᱭᱟ᱾ ᱟᱹᱫᱤᱵᱟᱹᱥᱤ ᱥᱮ ᱱᱚᱝᱠᱟᱱ ᱟᱨᱛᱷᱤᱠ ᱵᱷᱟᱵᱮ ᱯᱤᱪᱷᱤᱭᱮ ᱯᱚᱲᱟ ᱥᱨᱮᱱᱤ ᱠᱚ, ᱵᱤᱥᱮᱥ ᱠᱟᱛᱮ SC, ST ᱠᱚ, ᱩᱱᱠᱩᱣᱟᱜ ᱥᱤᱠᱠᱷᱟᱜᱚᱛᱚ ᱮᱵᱚᱝ ᱚᱨᱛᱷᱚᱱᱳᱭᱛᱤᱠ ᱥᱟᱨᱛᱷᱚ ᱧᱮᱞ ᱨᱮᱱᱟᱜ ᱫᱟᱭᱤᱛᱛᱚ ᱫᱚ ᱨᱟᱥᱴᱨᱚᱣᱟᱜ ᱠᱟᱱ ᱛᱟᱭᱟ᱾ ᱮᱵᱚᱝ ᱩᱱᱠᱩ ᱥᱟᱱᱟᱢ ᱞᱮᱠᱟᱱ ᱮᱠᱥᱯᱞᱚᱭᱴᱮᱥᱚᱱ, ᱢᱟᱱᱮ ᱥᱳᱥᱚᱱ ᱠᱷᱚᱱ ᱠᱚ ᱵᱟᱧᱪᱟᱣ ᱠᱚᱣᱟ᱾ This is its Bengali interpretation or Santali interpretation. ᱚᱱᱟ ᱨᱮᱱᱟᱜ ᱥᱟᱱᱛᱟᱲᱤ ᱛᱮ ᱢᱟᱱᱮ ᱫᱚ ᱚᱱᱟ᱾ ᱟᱫᱚ ᱚᱱᱟ ᱡᱟᱭᱜᱟ ᱨᱮ ᱚᱱᱮ ᱚᱞ ᱢᱮᱱᱟᱜ ᱫᱚ ᱮᱰᱩᱠᱮᱥᱚᱱᱟᱞ ᱤᱱᱴᱟᱨᱮᱥᱴ, ᱱᱤᱭᱟᱹ ᱫᱚ ᱫᱩᱱᱤᱭᱟᱹ ᱵᱟᱨᱭᱟ ᱥᱚᱵᱫᱚ ᱨᱮᱱᱟᱜ ᱟᱱᱰᱟᱨᱞᱟᱭᱤᱱ ᱠᱟᱛᱮ ᱜᱚᱵᱷᱢᱮᱱᱴ ᱴᱷᱮᱱ ᱞᱮ ᱮᱢ ᱠᱮᱫᱟ᱾ ᱪᱮᱫᱟᱜ ᱵᱟᱯᱮ ᱪᱟᱹᱞᱩᱭᱟ? ᱞᱟᱦᱟ ᱨᱮᱡᱩᱞᱩᱥᱚᱱ ᱜᱚᱵᱷᱢᱮᱱᱴ ᱴᱷᱮᱱ᱾ ᱥᱚᱝᱵᱤᱫᱷᱟᱱ ᱨᱮᱱᱟᱜ ᱚᱱᱟ ᱯᱩᱨᱟᱹ 13 ᱥᱟᱛᱟᱢ ᱨᱮ ᱚᱱᱟ what is this? ᱢᱟᱱᱮ ᱯᱞᱤᱡ ᱠᱞᱟᱨᱤᱯᱷᱟᱭ᱾ ᱡᱚᱠᱷᱚᱱ ᱯᱟᱨᱛᱷᱚ ᱥᱤᱠᱠᱷᱟ ᱢᱚᱱᱛᱨᱤ ᱛᱟᱦᱮᱸ ᱠᱟᱱᱟ, ᱛᱟᱨᱯᱚᱨ ᱠᱟᱱᱛᱤ ᱵᱤᱥᱥᱟᱥ ᱛᱟᱦᱮᱸ ᱠᱟᱱᱟ, ᱥᱤᱫᱷᱩ ᱠᱟᱱᱦᱩ ᱛᱟᱦᱮᱸ ᱠᱟᱱᱟ, ᱟᱞᱮ ᱱᱚᱣᱟ ᱠᱚ ᱟᱞᱮ ᱟᱨᱜᱩᱢᱮᱱᱴ ᱦᱩᱭ ᱞᱮᱱᱟ ᱡᱮ ᱢᱟᱱᱮ ᱴᱟᱭᱤᱢ ᱮ ᱞᱟᱹᱜᱤᱫ ᱟᱞᱮ ᱱᱚᱣᱟ ᱠᱚᱨᱟᱣ ᱦᱩᱭᱩᱜ ᱠᱟᱱᱟ᱾ ᱮᱠᱟᱫᱷᱤᱠᱵᱟᱨ᱾ ᱟᱹᱰᱤ ᱜᱚᱴᱟᱝ ᱠᱟᱱᱟ, ᱟᱢᱨᱟ ᱵᱚᱞᱪᱷᱤ ᱥᱚᱢᱵᱷᱚᱵ᱾ ᱛᱟᱦᱞᱮ ᱢᱟᱫᱽᱨᱟᱥᱟ ᱠᱤ ᱠᱚᱨᱮ ᱫᱤᱭᱮ, ᱢᱟᱫᱽᱨᱟᱥᱟ ᱠᱤ ᱚᱱᱮ ᱥᱟᱭᱚᱛᱛᱚ ᱥᱟᱥᱚᱱ ᱠᱚ ᱮᱢ ᱠᱟᱜ ᱠᱚᱣᱟ, ᱥᱤᱠᱠᱷᱚᱠ ᱨᱤᱠᱨᱩᱴᱢᱮᱱᱴ, ᱪᱷᱟᱛᱨᱚ ᱵᱷᱚᱨᱛᱤ ᱠᱚᱨᱮᱱᱟᱜ ᱡᱚᱛᱚ ᱚᱫᱷᱤᱠᱟᱨ ᱠᱚ ᱧᱟᱢ ᱟᱠᱟᱫᱟ, ᱮᱠᱚᱨᱰᱤᱝ ᱴᱩ ᱫᱟ ᱟᱨᱴᱤᱠᱮᱞ᱾ ᱠᱷᱨᱤᱥᱴᱟᱱ ᱠᱚᱠᱚ ᱧᱟᱢ ᱟᱠᱟᱫᱟ ᱡᱚᱛᱚ ᱨᱚᱠᱚᱢ ᱚᱫᱷᱤᱠᱟᱨ, ᱮᱠᱚᱨᱰᱤᱝ ᱴᱩ ᱫᱟ ᱟᱨᱴᱤᱠᱮᱞ 46᱾ ᱩᱱᱠᱩ ᱟᱠᱚᱣᱟᱜ ᱥᱤᱠᱠᱷᱟ ᱯᱨᱚᱛᱤᱥᱴᱷᱟᱱ, ᱠᱳᱞᱠᱟᱛᱟ ᱨᱮᱱᱟᱜ ᱥᱮᱱᱴ ᱡᱮᱵᱷᱤᱭᱟᱨᱥ ᱠᱚᱞᱮᱡᱽ, ᱥᱮᱱᱴ ᱞᱚᱨᱮᱱᱥ ᱦᱟᱭ ᱥᱠᱩᱞ, ᱥᱮ ᱨᱟᱢᱠᱨᱤᱥᱱᱚ ᱢᱤᱥᱚᱱ ᱠᱚᱨᱮ, ᱥᱮ ᱵᱮᱞᱩᱲ ᱢᱚᱴᱷ ᱠᱚᱨᱮᱱᱟᱜ ᱠᱚᱨᱮ, all the recruitment process are being controlled and implemented by the authority of those particular institutions because they have been empowered by Article 46. ᱛᱚ ᱟᱞᱮ ᱥᱟᱱᱛᱟᱲ ᱠᱷᱮᱛᱨᱮ ᱨᱮ ᱵᱟᱝ ᱦᱩᱭᱩᱜ ᱠᱟᱱᱟ᱾ ᱱᱚᱣᱟ ᱡᱟᱭᱜᱟ ᱨᱮ ᱵᱟᱝ ᱦᱩᱭᱩᱜ ᱠᱟᱱᱟ᱾ ᱚᱱᱟᱛᱮ ᱟᱵᱚ ᱵᱚᱱ ᱥᱚᱨᱠᱟᱨ ᱪᱮᱫ ᱞᱮᱠᱟ? ᱠᱟᱨᱚᱱ ᱩᱱᱠᱩ ᱠᱚ ᱞᱟᱹᱭ ᱫᱟ, ᱩᱱᱠᱩ ᱫᱚ ᱫᱷᱚᱨᱢᱤᱭᱚ ᱥᱚᱝᱠᱷᱟᱞᱚᱜᱷᱩ, ᱩᱱᱠᱩ ᱫᱚ ᱟᱞᱟᱫᱟ ᱚᱱᱟ ᱨᱤᱞᱤᱡᱤᱭᱟᱥ ᱢᱟᱭᱱᱚᱨᱤᱴᱤ᱾ ᱛᱟ ᱟᱵᱚ ᱦᱚᱸ ᱱᱚᱣᱟ ᱫᱚ ᱟᱹᱰᱤ ᱞᱟᱦᱟ ᱠᱷᱚᱱ ᱵᱚᱱ ᱪᱚᱨᱪᱟᱭᱮᱫ ᱛᱟᱦᱮᱸᱫ᱾ 2003-4 ᱥᱮᱫ ᱠᱷᱚᱱ ᱜᱮ ᱟᱫᱚ ᱟᱵᱚ ᱱᱚᱰᱮ ᱢᱤᱫᱴᱟᱝ ᱮᱴᱠᱮᱴᱚᱬᱮ ᱦᱮᱡ ᱮᱱᱟ᱾ ᱪᱮᱫᱟᱜ ᱟᱥᱮᱠᱟ ᱩᱱ ᱫᱷᱚᱨᱚᱢ ᱟᱛᱮ ᱪᱮᱫᱟᱜ ᱵᱟᱭ ᱞᱟᱹᱭᱮᱫ ᱛᱟᱦᱮᱸᱫ? ᱢᱮᱱᱠᱷᱟᱱ ᱡᱚᱠᱷᱚᱱ ᱜᱮ ᱱᱚᱣᱟ ᱚᱫᱷᱤᱠᱟᱨ ᱵᱚᱱ ᱧᱟᱢ ᱠᱮᱫᱟ, ᱟᱫᱚ ᱡᱚᱠᱷᱚᱱ ᱜᱮ ᱟᱨᱴᱤᱠᱮᱞ 46 ᱤᱢᱯᱞᱤᱢᱮᱱᱴ ᱨᱮᱱᱟᱜ ᱵᱮᱯᱟᱨ ᱦᱤᱡᱩᱜ ᱠᱟᱱᱟ, then the necessity of our minority status came in front of us. ᱟᱵᱚ ᱡᱮ ᱢᱟᱭᱱᱚᱨᱤᱴᱤ ᱠᱟᱱᱟ ᱵᱚᱱ, ᱨᱤᱞᱤᱡᱤᱭᱟᱥ ᱢᱟᱭᱱᱚᱨᱤᱴᱤ, ᱢᱟᱱᱮ ᱫᱷᱚᱨᱢᱤᱭᱚ ᱥᱚᱝᱠᱷᱟᱞᱚᱜᱷᱩ, at the same time, ᱞᱤᱝᱜᱩᱭᱤᱥᱴᱤᱠ ᱢᱟᱭᱱᱚᱨᱤᱴᱤ, ᱢᱟᱱᱮ ᱵᱷᱟᱥᱟᱜᱚᱛᱚ ᱥᱚᱝᱠᱷᱟᱞᱚᱜᱷᱩ, ᱱᱚᱣᱟ ᱛᱟᱦᱚᱞᱮ ᱚᱯᱷᱤᱥᱤᱭᱟᱞᱤ ᱤᱧ ᱢᱤᱫᱴᱟᱝ ᱥᱟᱨᱴᱤᱯᱷᱤᱠᱮᱴ ᱫᱚᱨᱠᱟᱨ ᱠᱟᱱ ᱛᱤᱧᱟ, so that we can register my claim with the government. Government ᱥᱟᱢᱟᱝ ᱨᱮ ᱚᱫᱷᱤᱠᱟᱨ ᱤᱧ ᱯᱨᱚᱛᱤᱥᱴᱷᱟ ᱫᱟᱲᱮᱭᱟᱜᱼᱟ᱾ ᱟᱫᱚ ᱚᱱᱟ ᱟᱵᱚ ᱟᱨ ᱩᱱ ᱥᱚᱢᱚᱭ 93 ᱥᱟᱞ ᱨᱮ ᱯᱚᱥᱪᱤᱢᱵᱚᱝᱜᱚ ᱥᱚᱨᱠᱟᱨᱟᱜ ᱞᱚ ᱮᱱᱰ ᱡᱟᱥᱴᱤᱥ ᱰᱤᱯᱟᱨᱴᱢᱮᱱᱴ ᱪᱤᱴᱷᱤ ᱟᱫ ᱠᱟᱫᱟᱭ, ᱪᱮᱫ ᱠᱚ ᱞᱟᱹᱭ ᱠᱟᱫᱟ ᱡᱮ ᱠᱳᱨᱴ ᱠᱟᱹᱪᱷᱟᱹᱨᱤ ᱠᱚᱨᱮ ᱥᱟᱱᱛᱟᱲᱟᱜ ᱵᱤᱪᱟᱹᱨ ᱨᱮ ᱟᱹᱰᱤ ᱜᱮ ᱚᱥᱩᱵᱤᱫᱷᱟᱜ ᱠᱟᱱᱟ, ᱟᱯᱮᱭᱟᱜ ᱪᱮᱫ ᱟᱹᱱ ᱟᱹᱨᱤ ᱢᱮᱱᱟᱜᱼᱟ, ᱫᱮᱱ ᱤᱭᱟᱹ ᱯᱮ, ᱚᱞ ᱠᱟᱛᱮ᱾ ᱟᱫᱚ ᱵᱟᱝ, ᱩᱱ ᱥᱚᱢᱚᱭ ᱫᱚ 90, 90᱾ ᱟᱫᱚ ᱛᱟᱦᱚᱞᱮ ᱚᱱᱟ ᱪᱷᱩᱴᱟᱹᱣ ᱦᱩᱭᱱᱟ᱾ ᱩᱱ ᱥᱚᱢᱚᱭ ᱜᱚᱴᱟ ᱢᱟᱹᱡᱷᱤ ᱠᱚ ᱴᱷᱮᱱ ᱠᱷᱚᱱ ᱰᱮᱴᱟ ᱠᱟᱞᱮᱠᱥᱚᱱ ᱦᱩᱭᱱᱟ᱾ ᱠᱚᱭᱮᱠ ᱦᱟᱡᱟᱨ ᱢᱟᱹᱡᱷᱤ ᱠᱚ ᱴᱷᱮᱱ ᱰᱮᱴᱟ ᱠᱟᱞᱮᱠᱥᱚᱱ᱾ ᱨᱟᱢᱜᱚᱲ ᱨᱮ ᱟᱫᱚ ᱚᱠᱟᱴᱟᱜ ᱨᱮ 100 ᱠᱚ ᱡᱟᱣᱨᱟᱭᱮᱱᱟ, ᱚᱠᱟᱨᱮ 200 ᱠᱚ ᱡᱟᱣᱨᱟᱭᱮᱱᱟ, ᱱᱚᱝᱠᱟ᱾ ᱨᱟᱢᱜᱚᱲ ᱨᱮ ᱢᱤᱫᱴᱟᱝ ᱢᱟᱨᱟᱝ ᱩᱛᱟᱹᱨ ᱯᱨᱟᱭ 250 ᱞᱮᱠᱟ ᱢᱟᱹᱡᱷᱤ ᱠᱚ ᱡᱟᱣᱨᱟ ᱞᱮᱱᱟ᱾ ᱩᱱᱠᱩ ᱴᱷᱮᱱ ᱰᱮᱴᱟ ᱠᱟᱞᱮᱠᱥᱚᱱ ᱦᱩᱭᱱᱟ᱾ ᱟᱫᱚ ᱚᱱᱟ ᱨᱮᱱᱟᱜ ᱟᱣᱩᱴᱠᱟᱢ ᱜᱮ, ᱟᱫᱚ ᱵᱤᱞᱚᱢ ᱟᱠᱟᱫ ᱨᱮᱦᱚᱸ ᱵᱚᱱ, ᱵᱟᱨᱭᱟ ᱟᱹᱰᱤ ᱳᱭᱛᱤᱦᱟᱥᱤᱠ ᱵᱳᱭ ᱵᱚᱱ ᱪᱷᱟᱯᱟ ᱥᱚᱫᱚᱨ ᱠᱮᱫᱟ᱾ ᱚᱸᱰᱮ ᱟᱵᱚ ᱪᱮᱭᱟᱨᱢᱮᱱ ᱥᱨᱤ ᱢᱮᱱᱟᱭ ᱛᱟᱵᱚᱱᱟ, ᱥᱤᱨᱚᱱ ᱵᱟᱹᱵᱩ ᱠᱚ ᱛᱟᱦᱮᱸ ᱠᱟᱱᱟ, ᱩᱱᱠᱩ ᱠᱚᱣᱟᱜ ᱢᱟᱱᱮ ᱠᱚᱴᱷᱤᱱ ᱯᱚᱨᱤᱥᱨᱚᱢ ᱠᱷᱟᱹᱛᱤᱨ ᱛᱮ ᱚᱱᱟ ᱵᱳᱭ ᱛᱮᱭᱟᱨ ᱨᱟᱠᱟᱵ ᱮᱱ ᱛᱟᱵᱚᱱᱟ, ᱠᱷᱮᱨᱣᱟᱲ ᱯᱟᱨᱥᱚᱱᱟᱞ ᱞᱚ, ᱡᱟᱦᱟᱸ ᱫᱚ this is our first time in the country that we the Santal of West Bengal able to establish our personal law in black and white. ᱚᱞ ᱠᱟᱛᱮ ᱵᱚᱱ ᱥᱚᱫᱚᱨ ᱠᱮᱫ ᱛᱟᱵᱚᱱᱟ ᱵᱟᱨᱭᱟ ᱯᱟᱨᱴ᱾ ᱱᱤᱛᱚᱜ ᱱᱚᱣᱟ ᱜᱚᱴᱟ ᱵᱮᱝᱜᱚᱞ, ᱵᱤᱦᱟᱨ, ᱩᱲᱤᱥᱥᱟ ᱜᱚᱴᱟ ᱜᱮ ᱵᱚᱱ ᱦᱟᱹᱴᱤᱧᱮᱫ ᱛᱟᱵᱚᱱᱟ᱾ ᱟᱯᱮ ᱦᱚᱸ ᱟᱯᱮᱭᱟᱜ ᱯᱟᱨᱥᱚᱱᱟᱞ ᱤᱭᱟᱹᱛᱮ ᱤᱱᱴᱟᱨᱮᱥᱴ ᱚᱱᱟ ᱯᱮ ᱧᱮᱞᱟ᱾ ᱟᱫᱚ ᱚᱱᱟ ᱮᱢ ᱦᱩᱭ ᱮᱱᱟ᱾ ᱟᱫᱚ ᱛᱟᱨᱯᱚᱨᱮ ᱜᱚᱵᱷᱚᱨᱱᱢᱮᱱᱴ ᱯᱟᱞᱴᱟᱣ ᱮᱱᱟ᱾ 2008 ᱨᱮ ᱚᱱᱟ ᱥᱟᱱᱛᱟᱲᱤ ᱥᱤᱠᱷᱱᱟᱹᱛ ᱮᱦᱚᱵ ᱮᱱᱟ᱾ ᱴᱤᱪᱟᱨ ᱨᱤᱠᱨᱩᱴᱢᱮᱱᱴ ᱥᱚᱢᱚᱥᱥᱟ ᱮᱱ ᱛᱟᱵᱚᱱᱟ᱾ ᱟᱫᱚ ᱩᱱ ᱥᱚᱢᱚᱭ 340 ᱴᱤ ᱴᱤᱪᱟᱨ ᱯᱷᱟᱥᱴ ᱠᱚ ᱨᱤᱠᱨᱩᱴ ᱠᱚᱣᱟ ᱯᱨᱟᱭᱢᱟᱨᱤ ᱨᱮ᱾ ᱟᱪᱪᱷᱟ, ᱯᱨᱚᱛᱷᱚᱢ ᱠᱚ 340 ᱴᱤ ᱠᱚ ᱨᱤᱠᱨᱩᱴ ᱠᱚᱣᱟ, ᱛᱤᱱᱟᱹᱜ ᱜᱟᱱ? 2008 ᱨᱮ ᱴᱤᱪᱟᱨ ᱠᱚ ᱨᱤᱠᱨᱩᱴ ᱠᱚᱣᱟ᱾ ᱚᱱᱠᱟ ᱜᱮ ᱤᱱᱠᱟᱹ 340 ᱞᱮᱠᱟ᱾ ᱟᱫᱚ ᱚᱱᱟᱨᱮ ᱧᱮᱞ ᱮᱱᱟ, ᱚᱨᱫᱷᱮᱠ ᱠᱷᱚᱱ ᱵᱮᱥᱤ ᱫᱤᱠᱩ ᱠᱚ ᱨᱤᱠᱨᱩᱴ ᱠᱟᱱᱟ᱾ ᱚᱱᱟ ᱠᱷᱟᱹᱛᱤᱨ ᱛᱮ ᱟᱱᱫᱳᱞᱚᱱ ᱦᱩᱭ ᱮᱱᱟ᱾ ᱟᱫᱚ ᱩᱱ ᱠᱷᱚᱱ ᱱᱚᱣᱟ ᱪᱚᱨᱪᱟ ᱮᱦᱚᱵ ᱮᱱᱟ ᱡᱮ ᱟᱵᱚ ᱫᱚ ᱫᱷᱚᱨᱢᱤᱭᱚ ᱥᱚᱝᱠᱷᱟᱞᱚᱜᱷᱩ ᱥᱴᱮᱴᱟᱥ ᱦᱟᱛᱟᱣ ᱜᱮ ᱦᱩᱭᱩᱜ ᱛᱟᱵᱚᱱᱟ᱾ ᱟᱨ ᱱᱚᱣᱟ ᱚᱱᱟ ᱠᱚᱱᱴᱨᱳᱞ ᱢᱟᱛᱨᱟ ᱥᱟᱝᱵᱤᱫᱷᱟᱱ ᱵᱚᱱ ᱧᱟᱢᱟ᱾ ᱚᱱᱟ ᱛᱚᱛᱛᱷᱚ ᱠᱚ ᱯᱟᱸᱡᱟ ᱧᱟᱢ ᱦᱩᱭᱩᱜ ᱛᱟᱵᱚᱱᱟ᱾ ᱟᱫᱚ ᱫᱷᱚᱨᱚᱢ ᱫᱚ ᱵᱟᱨᱭᱟ ᱨᱟᱠᱷᱟ ᱵᱚᱱ ᱞᱟᱹᱭᱫᱟ, ᱥᱟᱹᱨᱤ ᱫᱷᱚᱨᱚᱢ, ᱥᱟᱨᱱᱟ ᱫᱷᱚᱨᱚᱢ, ᱡᱚᱛᱚ ᱢᱮᱥᱟ ᱢᱮᱥᱟ ᱢᱮᱱᱟᱜ ᱠᱚ ᱛᱟᱵᱚᱱᱟ᱾ ᱪᱮᱫ ᱞᱮᱠᱟ ᱛᱮᱵᱚᱱ ᱯᱟᱸᱡᱟ, ᱯᱟᱸᱡᱟ ᱛᱮ ᱵᱟᱠᱚ ᱞᱟᱹᱭᱟ, ᱡᱩᱫᱤ ᱟᱢ ᱡᱟᱦᱟᱸᱭ ᱨᱚᱛᱷᱚᱱ ᱟᱢ ᱨᱟᱱ ᱴᱷᱤᱠᱮᱢ ᱯᱟᱸᱡᱟ ᱧᱟᱢ, ᱫᱚ ᱥᱟᱱᱛᱟᱲ ᱯᱟᱸᱡᱟ ᱧᱟᱢ ᱠᱮᱫᱟ ᱵᱚᱱ᱾ ᱡᱮ ᱟᱹᱰᱤ ᱥᱟᱹᱨᱤ ᱫᱷᱚᱨᱚᱢ ᱢᱟ ᱠᱮᱱᱫᱨᱚ ᱥᱚᱨᱠᱟᱨ ᱟᱹᱰᱤ ᱞᱟᱦᱟ ᱨᱮ ᱥᱤᱠᱨᱤᱛᱤ ᱮᱢ ᱠᱟᱫᱟ, ᱮᱵᱚᱝ ᱨᱟᱡᱽᱡᱚ ᱥᱚᱨᱠᱟᱨ ᱦᱚᱸ ᱥᱤᱠᱨᱤᱛᱤ ᱮᱢ ᱠᱟᱫᱟ᱾ ᱢᱟᱱᱮ ᱥᱯᱮᱥᱟᱞ ᱢᱮᱨᱤᱴ ᱮᱠᱴ 1954 ᱫᱚ ᱥᱟᱹᱨᱤ ᱫᱷᱚᱨᱚᱢᱮ ᱨᱤᱠᱚᱜᱱᱟᱭᱤᱡᱽ ᱠᱟᱫᱟ᱾ ᱱᱚᱣᱟ ᱫᱚ ᱟᱵᱚ ᱪᱤᱠᱟᱹᱛᱮ ᱧᱟᱢ ᱠᱮᱫᱟ? ᱵᱟᱠᱚ ᱞᱟᱹᱭᱟ, ᱢᱟᱱᱮ ᱟᱢ ᱡᱩᱫᱤ ᱯᱟᱸᱡᱟ ᱟᱠᱟᱢ ᱛᱟᱦᱮᱱᱟ, ᱟᱡ ᱛᱮᱜᱮ ᱠᱤᱱᱛᱩ ᱥᱩᱡᱳᱜᱽ ᱫᱚ ᱦᱮᱡ ᱜᱚᱫᱚᱜᱼᱟ᱾ ᱢᱟᱱᱮ 2002 ᱥᱟᱞ ᱨᱮ ᱢᱤᱫᱴᱟᱝ ᱠᱟᱱᱰᱚ ᱦᱩᱭ ᱞᱮᱱᱟ, ᱡᱚᱠᱷᱚᱱ ᱠᱚᱧ ᱞᱟᱹᱭ ᱟᱯᱮ ᱠᱟᱱᱟ᱾ ᱞᱟᱞᱜᱚᱲ ᱵᱞᱚᱠ ᱟᱱᱰᱟᱨ ᱨᱮᱜᱮ ᱜᱳᱣᱟᱞᱛᱳᱲ ᱨᱮ ᱢᱤᱫᱴᱟᱝ ᱜᱚᱵᱷᱚᱨᱱᱢᱮᱱᱴ ᱟᱜ ᱥᱤᱰ ᱯᱷᱟᱨᱢ ᱢᱮᱱᱟᱜᱼᱟ᱾ ᱚᱱᱟ ᱥᱤᱰ ᱯᱷᱟᱨᱢ ᱨᱤᱱᱤᱡ ᱢᱤᱫᱴᱟᱝ ᱮᱢᱯᱞᱚᱭᱤ ᱟᱵᱚ ᱥᱟᱱᱛᱟᱲ ᱜᱤᱫᱽᱨᱟᱹ ᱯᱤᱫᱽᱨᱟᱹ ᱵᱟᱠᱚ ᱦᱩᱭᱩᱜ ᱠᱟᱱ ᱛᱟᱭ ᱛᱮ ᱪᱷᱩᱴᱤ ᱡᱚᱝ ᱞᱟᱹᱜᱤᱫ ᱮ ᱫᱚᱨᱠᱷᱟᱥᱛᱚ ᱠᱮᱫᱟ ᱥᱚᱨᱠᱟᱨ ᱴᱷᱮᱱ᱾ ᱡᱮᱦᱮᱛᱩ ᱥᱚᱨᱠᱟᱨᱤ ᱪᱟᱹᱠᱨᱤ ᱡᱤᱵᱤ ᱠᱟᱱᱟᱭ, ᱥᱚᱨᱠᱟᱨ ᱯᱟᱨᱢᱤᱥᱚᱱ ᱵᱟᱭ ᱮᱢᱟᱭ ᱠᱟᱱᱟ, ᱵᱟᱝ ᱩᱱᱠᱩᱣᱟᱜ ᱯᱨᱚᱵᱷᱤᱰᱮᱱᱴ ᱯᱷᱟᱱᱰ ᱟᱨ ᱠᱚ ᱟᱨ ᱠᱤᱪᱷᱩ ᱚᱥᱩᱵᱤᱫᱷᱟ᱾ ᱟᱫᱚ ᱯᱟᱨᱢᱤᱥᱚᱱ ᱮ ᱠᱷᱚᱡ ᱠᱮᱫᱟ᱾ ᱥᱚᱨᱠᱟᱨ ᱱᱚᱣᱟ ᱵᱤᱯᱚᱫ ᱨᱮ ᱯᱟᱲᱟᱣ ᱮᱱᱟ᱾ ᱟᱫᱚ ᱚᱱᱟ ᱪᱤᱴᱷᱤ ᱫᱚ ᱟᱵᱚ ᱥᱚᱢᱚᱭ ᱫᱚ ᱢᱚᱱᱛᱨᱤ ᱛᱟᱦᱮᱸ ᱞᱮᱱᱟ, ᱩᱱᱤ ᱴᱷᱮᱱ ᱠᱚ ᱞᱮᱠᱷᱟ ᱪᱮᱫ ᱵᱚᱱ ᱪᱤᱠᱟᱹᱭᱟ, ᱱᱚᱣᱟ ᱯᱟᱨᱢᱤᱥᱚᱱ ᱮᱢᱟᱭᱟ ᱥᱮ ᱵᱟᱝ? ᱛᱟ ᱥᱚᱨᱠᱟᱨ ᱡᱟᱦᱟᱸ ᱯᱟᱨᱢᱤᱥᱚᱱ ᱮᱢᱟᱭᱟ, ᱥᱚᱨᱠᱟᱨ ᱡᱩᱫᱤ ᱟᱡ ᱱᱤᱛᱚᱜ ᱠᱤᱪᱷᱩ ᱵᱟᱭ ᱧᱟᱢᱟ, ᱫᱟᱭᱤᱛᱛᱚ ᱵᱟᱠᱚ ᱦᱟᱛᱟᱣᱟ᱾ ᱛᱚ ᱯᱟᱸᱡᱟ ᱯᱟᱸᱡᱟ ᱛᱮᱠᱚ ᱪᱤᱠᱟᱹ ᱠᱮᱫᱟ, CRI ᱩᱱᱤ ᱨᱮᱯᱷᱟᱨᱟ᱾ CRI ᱫᱚ ᱚᱸᱰᱮ ᱧᱮᱞ ᱛᱟᱵᱚᱱ ᱯᱮ, ᱚᱱᱟ ᱫᱚ ᱦᱩᱭᱩᱜ ᱠᱟᱱᱟ ᱠᱟᱞᱠᱟᱴᱟ ᱨᱮ ᱨᱤᱥᱟᱨᱪ ᱤᱱᱥᱴᱤᱴᱤᱭᱩᱴ᱾ ᱵᱷᱟᱨᱚᱛᱵᱚᱨᱥᱚ ᱨᱮᱱᱟᱜ ᱯᱨᱚᱛᱮᱠᱴᱤ ᱥᱴᱮᱴ ᱨᱮ ᱟᱵᱚ ᱚᱱᱟ CRI ᱧᱟᱢᱚᱜᱼᱟ᱾ ᱟᱫᱚ ᱚᱠᱟ ᱨᱮ ᱧᱩᱛᱩᱢ CRI, ᱚᱸᱰᱮ ᱫᱚ ᱧᱩᱛᱩᱢ ᱫᱚ CRI, culture research institute. Actually ᱚᱱᱟ ᱫᱚ TRI ᱠᱟᱱᱟ, ᱴᱨᱟᱭᱵᱮᱞ ᱨᱤᱥᱟᱨᱪ ᱤᱱᱥᱴᱤᱴᱤᱭᱩᱴ᱾ ᱟᱫᱚ ᱚᱸᱰᱮ ᱫᱤᱠᱩ ᱪᱟᱞᱟᱣ ᱠᱟᱛᱮ ᱴᱨᱟᱭᱵᱮᱞ ᱦᱩᱭ ᱞᱮᱱᱠᱷᱟᱱ ᱴᱨᱟᱭᱵᱮᱞ ᱟᱜ ᱚᱫᱷᱤᱠᱟᱨ ᱵᱟᱲᱦᱟᱣ ᱜᱚᱫᱚᱜ ᱛᱟᱠᱚᱣᱟ᱾ ᱚᱱᱟᱛᱮ ᱡᱷᱟᱲᱠᱷᱚᱸᱰ ᱥᱮ ᱵᱤᱦᱟᱨ ᱥᱮ ᱩᱲᱤᱥᱥᱟ ᱠᱚᱨᱮ ᱫᱚ ᱚᱱᱟ ᱧᱩᱛᱩᱢ ᱠᱟᱱᱟ TRI, tribal research institute. ᱟᱵᱚ ᱫᱚ ᱚᱸᱰᱮ ᱫᱚ ᱧᱩᱛᱩᱢ ᱟᱫᱟ CRI, culture research institute, ᱡᱟᱛᱮ ᱫᱤᱠᱩᱣᱟᱜ ᱦᱚᱸ ᱚᱫᱷᱤᱠᱟᱨ ᱛᱟᱦᱮᱱ ᱢᱟ᱾ ᱟᱫᱚ ᱚᱸᱰᱮ ᱫᱚ ᱮᱱᱛᱷᱨᱳᱯᱳᱞᱚᱡᱤ PhD ᱨᱮᱱ ᱠᱚ ᱚᱸᱰᱮ ᱠᱚ ᱪᱟᱹᱠᱨᱤ, ᱩᱱᱠᱩ ᱚᱱᱟ ᱠᱚ ᱞᱮᱠᱷᱟ ᱠᱮᱫᱟ, ᱚᱱᱟ ᱠᱤᱪᱷᱩ᱾ ᱟᱫᱚ ᱚᱱᱟᱨᱮ ᱩᱱᱠᱩ ᱟᱹᱰᱤ ᱠᱚ ᱜᱚᱵᱮᱥᱚᱱᱟ ᱠᱮᱫᱟ, ᱯᱨᱟᱭ 3 ᱥᱮᱨᱢᱟ ᱞᱮᱠᱟ ᱞᱟᱜᱟᱣ ᱮᱱ ᱛᱟᱠᱚᱣᱟ᱾ ᱩᱱᱟᱹᱜ 3 ᱥᱮᱨᱢᱟ ᱫᱷᱚᱨᱮ ᱵᱟᱭ ᱵᱟᱯᱞᱟ ᱫᱟᱲᱮᱭᱟᱜᱼᱟ᱾ ᱯᱟᱸᱡᱟ ᱯᱟᱸᱡᱟ ᱛᱮ ᱟᱫᱚ ᱠᱚ ᱧᱟᱢ ᱠᱮᱫ ᱛᱮ ᱚᱱᱟ ᱪᱤᱴᱷᱤ ᱨᱮᱱᱟᱜ ᱠᱚᱯᱤ ᱦᱚᱸ ᱟᱞᱮ ᱞᱮ ᱧᱟᱢ ᱠᱟᱫᱟ, ᱯᱟᱨᱥᱮᱞ ᱢᱟᱱᱮ ᱮᱢᱟ ᱯᱮᱭᱟ ᱞᱮ᱾ ᱚᱸᱰᱮ ᱚᱞ ᱢᱮᱱᱟᱜᱼᱟ, ᱚᱸᱰᱮ ᱠᱚ ᱩᱛᱛᱚᱨ ᱠᱮᱫᱟ ᱡᱮ ᱦᱮᱸ, ᱩᱱᱤ ᱫᱚᱦᱲᱟᱭ ᱵᱟᱯᱞᱟ ᱫᱟᱲᱮᱭᱟᱜᱼᱟ᱾ ᱛᱟᱨᱯᱚᱨᱮ ᱵᱟᱯᱞᱟ ᱫᱟᱲᱮᱭᱟᱜᱼᱟ, ᱟᱠᱚᱣᱟᱜ ᱥᱟᱹᱨᱤ ᱫᱷᱚᱨᱚᱢ ᱱᱤᱭᱚᱢ ᱛᱮ ᱵᱟᱯᱞᱟ ᱫᱟᱲᱮᱭᱟᱜᱼᱟ᱾ ᱟᱫᱚ ᱚᱸᱰᱮ ᱠᱚ ᱚᱞ ᱟᱠᱟᱫᱟ ᱡᱮ ᱥᱟᱹᱨᱤ ᱫᱷᱚᱨᱚᱢ is a recognized tribal religion of the Santal tribe and it comes under the purview of the Special Marriage Act 1954. According to ᱥᱟᱹᱨᱤ ᱫᱷᱚᱨᱚᱢ, ᱟᱫᱚ ᱚᱸᱰᱮ ᱞᱟᱹᱭ ᱠᱟᱫᱟ, the person Pansar can marry second second time, provided he gets consent from that particular lady and her parents and the village headman of their native. And similarly, that person have to obtain permission from his existing wife and existing father-in-law and the village headman of that existing wife. ᱟᱨ ᱟᱭᱟᱜ ᱚᱲᱟᱜ ᱨᱮᱱ ᱮᱸᱜᱟᱛ ᱟᱯᱟᱛ ᱛᱟᱠᱚ ᱟᱠᱚ ᱚᱲᱟᱜ ᱨᱮᱱ ᱟᱹᱛᱩ ᱢᱟᱹᱡᱷᱤ᱾ ᱱᱚᱣᱟ ᱯᱮ ᱡᱟᱭᱜᱟ ᱨᱮᱱ ᱟᱹᱛᱩ ᱢᱟᱹᱡᱷᱤ ᱠᱚᱣᱟᱜ ᱥᱤᱠᱨᱤᱛᱤ ᱛᱟᱦᱮᱸ ᱞᱮᱱᱠᱷᱟᱱ ᱩᱱᱠᱩ ᱥᱤᱠᱟᱹᱨᱟ ᱛᱟᱦᱚᱞᱮ ᱫᱟᱲᱮᱭᱟᱜᱼᱟ᱾ ᱟᱫᱚ ᱱᱚᱜᱼᱚᱭ ᱡᱮ ᱱᱚᱣᱟ ᱚᱥᱛᱨᱚ ᱵᱚᱱ ᱧᱟᱢ ᱠᱮᱫᱟ, ᱚᱱᱟᱜᱮ ᱟᱫᱚ ᱜᱚᱵᱷᱚᱨᱱᱢᱮᱱᱴ ᱥᱟᱞᱟᱜ ᱟᱞᱮ ᱞᱮ ᱥᱚᱫᱚᱨ ᱠᱮᱫᱟ ᱡᱮ ᱟᱞᱮ ᱫᱚ ᱥᱯᱮᱥᱟᱞ ᱢᱮᱨᱮᱡᱽ ᱮᱠᱴ 1954 ᱞᱮᱠᱟᱛᱮ ᱥᱟᱱᱛᱟᱲᱤ ᱫᱚ ᱥᱟᱹᱨᱤ ᱥᱟᱹᱜᱩᱱ ᱫᱚ᱾ ᱵᱟᱠᱷᱟᱱ ᱟᱵᱚ ᱦᱚᱸ ᱱᱚᱰᱮ ᱠᱤᱱᱛᱩ ᱚᱠᱟ ᱥᱚᱢᱚᱭ ᱨᱮ ᱦᱩᱞ ᱥᱚᱢᱚᱭ ᱫᱚ ᱟᱵᱚ ᱥᱟᱹᱨᱤ ᱥᱟᱨᱱᱟ ᱵᱚᱱ ᱚᱞ ᱞᱮᱫ ᱛᱟᱦᱮᱸᱫ, ᱥᱟᱹᱨᱤ ᱚᱞ ᱠᱟᱛᱮ ᱦᱟᱭᱯᱷᱮᱱ ᱠᱟᱛᱮ ᱥᱟᱨᱱᱟ ᱵᱚᱱ ᱚᱞ ᱞᱮᱫᱟ᱾ ᱛᱟᱦᱞᱮ ᱩᱱ ᱫᱚ ᱟᱵᱚᱣᱟᱜ ᱫᱚ ᱦᱮᱸ, ᱠᱟᱨᱚᱱ ᱱᱚᱣᱟ ᱠᱚ ᱱᱤᱭᱮ ᱟᱵᱚᱣᱟᱜ ᱠᱞᱤᱭᱟᱨ ᱠᱟᱴ ᱛᱚᱛᱛᱷᱚ ᱵᱟᱝ ᱛᱟᱦᱮᱸ ᱠᱟᱱᱟ᱾ ᱟᱨ ᱡᱚᱛᱚ ᱛᱚᱛᱛᱷᱚ ᱠᱚ ᱧᱟᱢ ᱠᱮᱫᱟ, ᱚᱱᱟ ᱵᱚᱱ ᱮᱢ ᱠᱮᱫᱟ᱾ ᱟᱨ ᱩᱱ ᱡᱚᱠᱷᱚᱱ ᱜᱚᱵᱷᱚᱨᱱᱢᱮᱱᱴ ᱨᱮ ᱯᱟᱞᱴᱟᱣ ᱠᱟᱱᱟ, ᱩᱱ ᱥᱚᱢᱚᱭ ᱱᱚᱣᱟ ᱚᱠᱛᱚ ᱨᱮ ᱛᱟᱦᱮᱸ ᱠᱟᱱᱟ ᱟᱭᱤᱱ ᱢᱚᱱᱛᱨᱤ, ᱱᱤᱛᱚᱜ ᱫᱚ ᱟᱭᱤᱱ ᱢᱚᱱᱛᱨᱤ ᱢᱮᱱᱟᱭᱟ᱾ ᱡᱚᱠᱷᱚᱱ ᱞᱮ ᱤᱭᱟᱹ ᱞᱮᱫᱟ, ᱩᱱᱤ ᱠᱤᱱᱛᱩ ᱯᱨᱚᱛᱷᱚᱢᱮ ᱢᱮᱛᱟᱜ ᱞᱮ ᱡᱮ ᱟᱯᱱᱟᱨᱟ ᱛᱚ ᱫᱷᱚᱨᱢᱚ ᱱᱤᱭᱮ ᱮᱠᱷᱚᱱᱳ ᱮᱠᱢᱚᱛ ᱦᱚᱱনি, কেউ বলছে সারি, কেউ বলছে সারনা। ᱟᱫᱚ ᱞᱮ ᱢᱮᱛᱟᱜ ᱠᱟᱱᱟ, ᱱᱟ, ᱱᱟ, আমরা ᱮᱠᱢᱚᱛ ᱦᱚᱱনি, ᱴᱷᱤᱠ ᱟᱪᱷᱮ, ᱟᱢᱨᱟ ᱫᱮᱠᱷᱪᱷᱤ, ᱟᱨ ᱫᱮᱠᱷᱪᱷᱤ ᱜᱮ ᱢᱮᱱᱟᱜᱼᱟ᱾ ᱢᱮᱱᱠᱷᱟᱱ ᱟᱵᱚ ᱚᱱᱟ ᱵᱚᱱ ᱫᱟᱹᱵᱤ ᱠᱟᱫᱟ ᱪᱮᱫ ᱦᱚᱛᱮᱡ ᱛᱮ? ᱢᱟᱫᱽᱨᱟᱥᱟ ᱞᱮᱠᱟ ᱡᱟᱛᱮ ᱟᱵᱚ ᱨᱮᱱᱟᱜ ᱚᱫᱷᱤᱠᱟᱨ ᱵᱚᱱ ᱧᱟᱢ᱾ ᱠᱟᱨᱚᱱ ᱱᱤᱛᱚᱜ ᱵᱳᱫᱷᱚᱭ 34ᱴᱤ ᱜᱟᱱ ᱥᱠᱩᱞ ᱨᱮ ᱟᱵᱚ ᱥᱟᱱᱛᱟᱲᱤ ᱪᱟᱞᱟᱜ ᱠᱟᱱ ᱛᱟᱵᱚᱱᱟ, ᱯᱨᱟᱭ 200ᱴᱤ ᱜᱤᱫᱽᱨᱟᱹ ᱠᱷᱟᱱ ᱢᱟᱫᱽᱫᱷᱚᱢᱤᱠ ᱠᱚ ᱮᱢ ᱛᱟᱵᱚᱱᱟ 800᱾ SSC ᱟᱜ ᱱᱤᱭᱚᱢ ᱞᱮᱠᱟᱛᱮ ᱨᱤᱠᱨᱩᱴᱢᱮᱱᱴ ᱡᱩᱫᱤ ᱦᱩᱭᱩᱜᱼᱟ, ᱟᱹᱰᱤ ᱩᱛᱟᱹᱨ ᱴᱤᱪᱟᱨ ᱚᱸᱰᱮ ᱠᱚ ᱧᱟᱢᱚᱜᱼᱟ᱾ ᱯᱨᱟᱭᱢᱟᱨᱤ ᱨᱮ ᱢᱤᱫᱴᱟᱝ ᱨᱤᱠᱨᱩᱴᱢᱮᱱᱴ ᱦᱩᱭᱩᱜᱼᱟ, ᱟᱯᱟᱨ ᱯᱨᱟᱭᱢᱟᱨᱤ ᱨᱮᱱᱟᱜ ᱢᱤᱫᱴᱟᱝ ᱨᱤᱠᱨᱩᱴᱢᱮᱱᱴ ᱦᱩᱭᱩᱜᱼᱟ, ᱥᱮᱠᱮᱱᱰᱟᱨᱤ ᱞᱮᱵᱮᱞ ᱨᱮᱱᱟᱜ ᱢᱤᱫᱴᱟᱝ ᱦᱩᱭᱩᱜᱼᱟ, ᱟᱨ ᱦᱟᱭᱟᱨ ᱥᱮᱠᱮᱱᱰᱟᱨᱤ ᱞᱮᱵᱮᱞ ᱨᱮᱱᱟᱜ᱾ ᱱᱚᱜᱼᱚᱭ ᱡᱮ primary, upper primary, secondary, higher secondary, ᱱᱚᱣᱟ ᱯᱚᱱᱭᱟ ᱠᱷᱮᱛᱨᱮ ᱡᱟᱦᱟᱸ ᱨᱤᱠᱨᱩᱴᱢᱮᱱᱴ ᱦᱩᱭᱩᱜᱼᱟ, ᱠᱚᱭᱮᱠ ᱦᱟᱡᱟᱨ ᱴᱤᱪᱟᱨ ᱥᱟᱱᱛᱟᱲ ᱠᱚ ᱧᱟᱢᱚᱜᱼᱟ᱾ ᱚᱱᱟ ᱠᱷᱟᱹᱛᱤᱨ ᱛᱮᱜᱮ ᱛᱮᱦᱮᱧ ᱧᱮᱞᱚᱜ ᱠᱟᱱᱟ, ᱫᱤᱠᱩ ᱦᱚᱯᱚᱱ ᱚᱞᱪᱤᱠᱤ ᱥᱮᱬᱟ ᱞᱟᱹᱜᱤᱫ ᱠᱚ ᱫᱟᱹᱲ ᱟᱹᱜᱩᱭᱮᱫᱟ᱾ ᱡᱟᱦᱟᱸ ᱨᱮᱜᱮ ᱥᱩᱡᱳᱜᱽ ᱧᱟᱢᱚᱜ ᱠᱟᱱᱟ, ᱡᱮᱢᱚᱱ ᱟᱵᱚ ᱤᱛᱩᱱ ᱟᱥᱲᱟ ᱡᱟᱦᱟᱸ ᱠᱚᱨᱮ ᱵᱚᱱ ᱪᱟᱞᱟᱣᱟ, ᱚᱸᱰᱮ ᱫᱤᱠᱩ ᱠᱚ ᱵᱷᱚᱨᱛᱤᱜ ᱠᱟᱱᱟ, ᱩᱱᱠᱩ ᱵᱟᱲᱟᱭᱟ ᱱᱚᱣᱟ ᱨᱮᱱᱟᱜ ᱥᱚᱨᱠᱟᱨᱤ ᱪᱟᱹᱠᱨᱤ ᱧᱟᱢᱚᱜᱼᱟ᱾ ᱟᱫᱚ ᱚᱱᱟ ᱦᱚᱛᱮᱡ ᱛᱮ ᱟᱵᱚ ᱫᱚ ᱟᱵᱚᱣᱟᱜ ᱚᱱᱟ ᱪᱟᱹᱠᱨᱤ ᱵᱟᱧᱪᱟᱣ ᱦᱩᱭᱩᱜ ᱛᱟᱵᱚᱱᱟ᱾ ᱟᱵᱚ ᱛᱮᱦᱮᱧ ᱱᱚᱣᱟ ᱫᱷᱚᱨᱢᱤᱭᱚ ᱥᱚᱝᱠᱷᱟᱞᱚᱜᱷᱩ ᱥᱴᱮᱴᱟᱥ ᱡᱟᱛᱮ ᱵᱚᱱ ᱧᱟᱢ, ᱚᱱᱟ ᱞᱟᱹᱜᱤᱫ ᱜᱮ ᱞᱟᱹᱲᱦᱟᱹᱭ ᱵᱚᱱ ᱮᱦᱚᱵ᱾ ᱟᱫᱚ ᱚᱱᱟ ᱫᱚ ᱟᱨᱴᱤᱠᱮᱞ 46 ᱞᱮᱠᱟᱛᱮ᱾ ᱡᱟᱭᱦᱳᱠ, ᱛᱮᱦᱮᱧ ᱟᱵᱚ ᱱᱤᱭᱟᱹ ᱴᱩᱠᱩ ᱤᱭᱟᱹ ᱠᱟᱛᱮ ᱱᱚᱰᱮ ᱜᱮ ᱪᱟᱵᱟᱭᱟ᱾ ᱡᱮ ᱟᱵᱚ ᱛᱮᱦᱮᱧ ᱱᱚᱰᱮ ᱵᱚᱱ ᱦᱮᱡ ᱟᱠᱟᱱᱟ ᱞᱤᱝᱜᱩᱭᱤᱥᱴᱤᱠ ᱢᱟᱭᱱᱚᱨᱤᱴᱤ ᱥᱴᱮᱴᱟᱥ ᱟᱨ ᱨᱤᱞᱤᱡᱤᱭᱟᱥ ᱢᱟᱭᱱᱚᱨᱤᱴᱤ ᱥᱴᱮᱴᱟᱥ ᱧᱟᱢ ᱞᱟᱹᱜᱤᱫ ᱛᱮ ᱨᱮᱞᱤ ᱪᱟᱞᱟᱜ ᱛᱟᱵᱚᱱᱟ᱾ ᱟᱨ ᱵᱳᱭ ᱠᱚᱦᱚᱸ ᱟᱵᱚ ᱫᱚᱵᱚᱱ ᱛᱮᱭᱟᱨ ᱠᱟᱫᱟ᱾ ᱱᱚᱣᱟ ᱠᱞᱟᱥ 10 ᱦᱟᱹᱵᱤᱡ ᱫᱚ ᱟᱵᱚ ᱡᱟᱦᱟᱸ ᱦᱚᱲ ᱜᱮ ᱱᱚᱣᱟ ᱵᱳᱭ ᱨᱮ ᱡᱚᱯᱲᱟᱣ ᱠᱚ ᱛᱟᱦᱮᱸ ᱠᱟᱱ ᱛᱟᱵᱚᱱᱟ᱾ ᱠᱞᱟᱥ 10 ᱦᱟᱹᱵᱤᱡ ᱫᱚ ᱠᱳᱱᱳ ᱨᱚᱠᱚᱢ ᱵᱚᱱ ᱴᱷᱤᱠ ᱠᱟᱫᱟ, ᱢᱮᱱᱠᱷᱟᱱ ᱚᱱᱟ ᱠᱚᱦᱚᱸ ᱨᱤᱵᱷᱤᱭᱩ ᱦᱩᱭᱩᱜ ᱛᱟᱵᱚᱱᱟ᱾ ᱢᱮᱱᱠᱷᱟᱱ ᱱᱤᱛᱚᱜ ᱫᱚ 18 ᱡᱟᱦᱟᱸ ᱢᱟᱫᱽᱫᱷᱚᱢ ᱠᱚ ᱮᱢᱟ, ᱦᱟᱭᱟᱨ ᱥᱮᱠᱮᱱᱰᱟᱨᱤ ᱞᱟᱹᱜᱤᱫ ᱫᱚ ᱢᱤᱰᱤᱭᱟᱢ ᱟᱨᱚ ᱪᱮᱧᱡᱽ ᱦᱩᱭᱩᱜ ᱛᱟᱵᱚᱱᱟ᱾ ᱚᱱᱟ ᱞᱟᱹᱜᱤᱫ ᱛᱮ ᱚᱯᱷᱤᱥ ᱮ ᱪᱮᱥᱴᱟᱭᱮᱫ ᱛᱟᱵᱚᱱᱟ᱾ ᱟᱵᱚ ᱠᱚᱴᱷᱮᱱ ᱦᱚᱸ ᱱᱚᱣᱟ ᱠᱟᱛᱷᱟ ᱟᱹᱰᱤ ᱫᱷᱟᱣ ᱞᱟᱹᱭ ᱠᱟᱫᱟ, ᱛᱮᱦᱮᱧ ᱦᱚᱸ ᱚᱱᱟ ᱠᱟᱛᱷᱟ ᱞᱟᱹᱭ ᱠᱟᱱᱟ ᱡᱮ ᱟᱵᱚ 11, 12 ᱨᱮᱱᱟᱜ ᱯᱚᱛᱚᱵ ᱠᱟᱹᱡ ᱴᱨᱟᱱᱥᱞᱮᱥᱚᱱ ᱟᱵᱚ ᱟᱨ ᱞᱤᱴᱟᱨᱮᱪᱟᱨ ᱫᱚ ᱟᱵᱚᱣᱟᱜ ᱵᱚᱱ ᱮᱢᱟ, ᱢᱮᱱᱠᱷᱟᱱ ᱡᱟᱦᱟᱸ ᱡᱟᱦᱟᱸ ᱠᱚ ᱡᱮᱢᱚᱱ ᱦᱤᱥᱴᱨᱤ, ᱡᱤᱭᱳᱜᱨᱟᱯᱷᱤ, ᱥᱟᱭᱮᱱᱥ, ᱱᱚᱣᱟ ᱠᱚᱫᱚ ᱢᱮᱠᱥᱤᱢᱟᱢ ᱜᱮ ᱟᱵᱚ ᱫᱚ ᱴᱨᱟᱱᱥᱞᱮᱴ ᱦᱩᱭᱩᱜ ᱛᱟᱵᱚᱱᱟ, ᱠᱟᱨᱚᱱ ᱚᱱᱟ ᱫᱚ ᱥᱴᱮᱱᱰᱟᱨᱰ ᱞᱟᱹᱜᱤᱫ ᱛᱮ ᱫᱚᱦᱚ ᱦᱩᱭᱩᱜᱼᱟ᱾ ᱟᱫᱚ ᱚᱱᱟ ᱞᱟᱹᱜᱤᱫ ᱛᱮ ᱪᱟᱯ ᱫᱚ ᱟᱫᱚ ᱴᱨᱟᱱᱥᱞᱮᱥᱚᱱ ᱡᱚᱠᱷᱚᱱ ᱵᱚᱱ ᱠᱚᱨᱟᱣᱟ, ᱟᱹᱰᱤ ᱦᱚᱲ ᱱᱩᱠᱩ ᱡᱮᱦᱮᱛᱩ ᱡᱚᱛᱚ ᱱᱚᱝᱠᱟ ᱡᱚᱛᱚ ᱦᱚᱲ ᱚᱞ ᱪᱤᱠᱤ ᱵᱟᱝ ᱠᱚ ᱵᱟᱲᱟᱭᱟ, ᱠᱳᱱᱳ ᱯᱨᱚᱵᱞᱮᱢ ᱫᱚ ᱵᱟᱹᱱᱩᱜᱼᱟ, ᱵᱟᱝᱞᱟ ᱛᱮ ᱚᱞ ᱛᱮ ᱮᱠᱥᱯᱟᱨᱴ ᱢᱮᱱᱟᱜ ᱠᱚᱣᱟ, ᱚᱞ ᱥᱚᱦᱚᱡ ᱠᱚ ᱵᱩᱡᱷᱟᱹᱣ ᱛᱟᱵᱚᱱᱟ᱾ ᱢᱮᱱᱠᱷᱟᱱ ᱚᱱᱟ ᱴᱟᱨᱢᱤᱱᱳᱞᱚᱡᱤ ᱪᱮᱫ ᱠᱚ, ᱚᱨᱤᱡᱤᱱᱟᱞ ᱴᱟᱨᱢᱤᱱᱳᱞᱚᱡᱤ ᱫᱚ ᱵᱚᱨᱚᱝ ᱤᱝᱨᱮᱡᱤ ᱛᱮ ᱛᱟᱦᱮᱸ ᱠᱟᱱᱟ᱾ ᱱᱚᱣᱟ ᱦᱚᱛᱮᱡ ᱛᱮ ᱞᱟᱹᱭ ᱦᱩᱭᱩᱜ ᱠᱟᱱᱟ, ᱟᱢ ᱵᱟᱝᱞᱟ ᱴᱟᱨᱢᱤᱱᱳᱞᱚᱡᱤ ᱦᱟᱛᱟᱣ ᱨᱮᱦᱚᱸ ᱦᱟᱭᱟᱨ ᱥᱴᱟᱰᱤ ᱥᱚᱢᱚᱭ ᱫᱚ ᱩᱱᱤ ᱠᱤᱱᱛᱩ ᱤᱝᱞᱤᱥ ᱴᱟᱨᱢᱤᱱᱳᱞᱚᱡᱤ ᱜᱮ ᱫᱚᱨᱠᱟᱨ᱾ ᱡᱟᱦᱟᱸᱭ ᱠᱚ ᱢᱮᱛᱟᱜ ᱰᱟᱠᱛᱟᱨ ᱤᱧᱡᱤᱱᱤᱭᱟᱨ ᱥᱮᱫ ᱪᱟᱞᱟᱜᱼᱟ, ᱩᱱᱤ ᱛᱟᱦᱚᱞᱮ ᱤᱝᱞᱤᱥ ᱛᱮ ᱡᱩᱫᱤ ᱫᱚᱦᱚᱭᱟ ᱵᱨᱮᱠᱮᱴ ᱨᱮ, ᱛᱟᱦᱚᱞᱮ ᱩᱱᱤᱭᱟᱜ ᱚᱥᱩᱵᱤᱫᱷᱟ᱾ ᱟᱫᱚ ᱱᱚᱣᱟ ᱵᱚᱱ ᱠᱚᱨᱟᱣᱟ᱾ ᱟᱨ ᱟᱵᱚ ᱫᱚ ᱡᱚᱛᱚ ᱜᱮᱯᱮ ᱵᱟᱲᱟᱭ ᱛᱟᱵᱚᱱᱟ, ᱱᱚᱣᱟ ᱤᱭᱟᱹ ᱠᱟᱱᱟ ᱡᱮ ᱴᱨᱟᱱᱥᱞᱮᱥᱚᱱ ᱫᱚ ᱣᱟᱨᱰ ᱴᱩ ᱣᱟᱨᱰ ᱴᱨᱟᱱᱥᱞᱮᱥᱚᱱ ᱫᱚ ᱟᱞᱚ ᱦᱩᱭᱩᱜ ᱛᱟᱵᱚᱱᱟ, ᱵᱷᱟᱵᱟᱱᱩᱵᱟᱫ ᱦᱩᱭᱩᱜ ᱛᱟᱵᱚᱱᱟ᱾ ᱟᱨ ᱵᱤᱥᱮᱥ ᱠᱟᱛᱮ ᱯᱮ ᱤᱭᱟᱹ ᱥᱩᱛᱨᱚ ᱛᱮ ᱯᱷᱚᱨᱢᱩᱞᱟ, ᱱᱚᱣᱟᱴᱟᱜ ᱴᱨᱟᱱᱥᱞᱮᱥᱚᱱ ᱫᱚ ᱟᱹᱰᱤ ᱡᱳᱨ ᱠᱚᱱᱥᱟᱥᱞᱤ ᱠᱚᱨᱟᱣ ᱦᱩᱭᱩᱜ ᱛᱟᱵᱚᱱᱟ᱾ ᱛᱚ ᱱᱤᱭᱟᱹ ᱠᱷᱚᱱᱟᱜ ᱦᱚᱭᱛᱳ ᱚᱱᱟ ᱞᱚ ᱠᱚ ᱥᱟᱱᱟᱢ ᱤᱭᱟᱹ ᱚᱛᱤ ᱥᱩᱛᱨᱚ ᱟᱞᱚ ᱚᱱᱩᱵᱟᱫ ᱠᱟᱱᱟ᱾ ᱟᱫᱚ ᱚᱱᱟ ᱮᱢᱚᱱ ᱵᱷᱟᱵ ᱛᱮᱜᱮ ᱠᱚᱨᱟᱣ ᱦᱩᱭᱩᱜ ᱛᱟᱢᱟ ᱡᱟᱛᱮ ᱚᱱᱟ ᱢᱤᱱᱤᱝ ᱟᱞᱚ ᱦᱟᱱᱛᱮ ᱱᱟᱛᱮ᱾ ᱟᱫᱚ ᱚᱱᱟ ᱠᱚᱫᱚ ᱟᱵᱚ ᱚᱫᱽᱫᱷᱟᱭᱚᱱ ᱵᱚᱱ ᱪᱚᱨᱪᱟᱭᱟ᱾ ᱚᱝᱠᱚ ᱨᱮᱱᱟᱜ ᱯᱷᱚᱨᱢᱩᱞᱟ ᱠᱚ, ᱱᱚᱜᱼᱚ ᱱᱚᱣᱟ ᱠᱚ ᱡᱟᱦᱟᱸ ᱡᱟᱦᱟᱸ ᱠᱚᱨᱮ ᱢᱮᱱᱟᱜᱼᱟ, ᱯᱷᱤᱡᱤᱠᱥ, ᱠᱮᱢᱮᱥᱴᱨᱤ, ᱢᱮᱛᱷᱟᱢᱮᱴᱤᱠᱥ ᱨᱮᱫᱚ ᱯᱨᱚᱪᱩᱨ ᱚᱱᱠᱟᱱ ᱯᱷᱚᱨᱢᱩᱞᱟ ᱢᱮᱱᱟᱜ ᱛᱟᱵᱚᱱᱟ, ᱡᱟᱦᱟᱸ ᱫᱚ ᱟᱵᱚ ᱵᱟᱝᱞᱟ ᱛᱮᱦᱚᱸ ᱟᱹᱰᱤ ᱠᱚᱥᱴᱚ ᱠᱟᱛᱮ ᱵᱚᱱ ᱚᱱᱩᱵᱟᱫ ᱠᱮᱫᱟ᱾ ᱟᱵᱚ ᱫᱚ ᱡᱩᱫᱤ ᱵᱟᱵᱚᱱ ᱫᱟᱲᱮᱭᱟᱜ, ᱵᱚᱱ ᱤᱝᱨᱮᱡᱤ ᱛᱮ ᱢᱩᱠᱷᱚᱥᱛᱚ ᱦᱩᱭᱩᱜᱼᱟ, ᱛᱟᱣ ᱴᱷᱤᱠ ᱜᱮᱭᱟ᱾ ᱢᱮᱱᱠᱷᱟᱱ ᱥᱟᱱᱛᱟᱲᱤ ᱛᱮ ᱯᱟᱨᱯᱷᱮᱠᱴᱞᱤ ᱟᱵᱚ ᱱᱚᱰᱮ ᱡᱚᱛᱚ ᱧᱮᱞ ᱠᱟᱛᱮ ᱟᱵᱚ ᱡᱩᱫᱤ ᱵᱚᱱ ᱥᱮᱴᱤᱥᱯᱷᱟᱭᱚᱜᱼᱟ, ᱟᱵᱚ ᱡᱩᱫᱤ ᱵᱚᱱ ᱵᱩᱡᱷᱟᱹᱣᱟ, ᱛᱚᱵᱮ ᱜᱮ ᱚᱱᱟ ᱫᱚᱵᱚᱱ ᱟᱲᱟᱜᱟ, ᱵᱟᱠᱷᱟᱱ ᱠᱤᱱᱛᱩ ᱟᱨ ᱡᱟᱦᱟᱸ ᱠᱚ ᱱᱤᱛᱚᱜ ᱯᱮ ᱯᱟᱲᱦᱟᱣ ᱦᱚᱪᱚ ᱛᱟᱵᱚᱱᱟ, ᱵᱳᱭ ᱠᱚ ᱡᱩᱫᱤ ᱵᱟᱯᱮ ᱧᱟᱢ ᱟᱠᱟᱫ ᱠᱷᱟᱱ, ᱚᱸᱰᱮ ᱚᱱᱟ ᱵᱳᱭ ᱡᱟᱛᱮ ᱦᱮᱰᱢᱟᱥᱴᱟᱨ ᱤᱥᱤᱱ ᱠᱟᱛᱮ ᱠᱷᱚᱡᱽ ᱢᱟᱭ, ᱚᱱᱟ ᱚᱱᱟ ᱠᱚᱨᱮ ᱟᱵᱚ ᱵᱚᱱ ᱮᱢ ᱫᱟᱲᱮᱭᱟᱜᱼᱟ᱾ ᱱᱚᱣᱟ ᱦᱚᱸ ᱟᱵᱚ ᱪᱚᱨᱪᱟ ᱦᱩᱭᱩᱜ ᱛᱟᱵᱚᱱᱟ᱾ ᱛᱚ ᱡᱟᱭᱦᱳᱠ, ᱛᱮᱦᱮᱧ ᱨᱮᱱᱟᱜ ᱨᱮ ᱟᱫᱚ ᱢᱟᱱᱮ ᱟᱵᱚ ᱠᱚᱫᱚᱞ ᱠᱚ ᱨᱟᱢᱱᱟᱛᱷ ᱠᱚ ᱠᱤᱪᱷᱩ ᱠᱚ ᱜᱚᱴᱟ ᱟᱠᱟᱫᱟ, ᱱᱚᱣᱟ ᱢᱟ ᱪᱮᱫ ᱦᱟᱭᱟᱨ ᱥᱮᱠᱮᱱᱰᱟᱨᱤ ᱠᱟᱣᱩᱱᱥᱤᱞ ᱡᱟᱦᱟᱸᱭ ᱤᱭᱟᱹ ᱠᱟᱫᱟ, ᱟᱵᱚ ᱥᱟᱵᱡᱮᱠᱴ ᱨᱮᱱᱟᱜ ᱤᱭᱟᱹᱭ ᱮᱢ ᱠᱟᱫᱟ, ᱢᱟᱱᱮ ᱠᱚᱢᱵᱤᱱᱮᱥᱚᱱ, 11, 12 ᱨᱮ ᱪᱮᱫ ᱪᱮᱫ ᱠᱚᱢᱵᱤᱱᱮᱥᱚᱱ ᱠᱟᱱᱟ, ᱱᱚᱣᱟ ᱫᱚ ᱦᱟᱭᱟᱨ ᱥᱮᱠᱮᱱᱰᱟᱨᱤ ᱠᱟᱣᱩᱱᱥᱤᱞᱟᱜ ᱤᱭᱟᱹ ᱠᱟᱱᱟ, ᱯᱷᱚᱨᱢᱮᱴ᱾ ᱟᱫᱚ ᱱᱚᱣᱟ ᱞᱮᱠᱟᱛᱮ ᱟᱵᱚ ᱠᱤᱪᱷᱩ ᱥᱟᱵᱡᱮᱠᱴ ᱨᱮᱱᱟᱜ ᱠᱷᱟᱡ ᱵᱚᱱ ᱱᱟᱥᱮᱱᱟᱜ ᱜᱚᱴᱟ ᱢᱟᱨᱚᱢᱟ ᱠᱟᱫᱟ ᱵᱚᱱ, ᱟᱨ ᱢᱤᱫᱴᱮᱱ ᱦᱤᱡᱩᱜ ᱵᱚᱱ ᱜᱟᱞᱢᱟᱨᱟᱣᱟ᱾ ᱚᱱᱟ ᱡᱚᱛᱚ ᱦᱚᱲᱟᱜ ᱢᱚᱛᱟᱢᱚᱛ ᱞᱮ ᱮᱢ ᱛᱟᱵᱚᱱᱟ ᱡᱮ ᱱᱚᱣᱟ ᱚᱠᱟᱴᱟᱜ ᱥᱟᱶ ᱚᱠᱟᱴᱟᱜ ᱠᱚᱢᱵᱤᱱᱮᱥᱚᱱ ᱵᱚᱱ ᱦᱟᱛᱟᱣ ᱞᱮᱠᱷᱟᱱ ᱜᱟᱱᱚᱜ ᱛᱟᱵᱚᱱᱟ᱾ ᱟᱫᱚ ᱢᱚᱴᱟᱢᱩᱴᱤ ᱠᱷᱚᱥᱲᱟ ᱞᱮᱠᱟ ᱡᱟᱦᱟᱸ ᱠᱚᱨᱟᱣ ᱦᱩᱭ ᱠᱟᱱᱟ, ᱵᱟᱝ ᱯᱷᱟᱭᱱᱟᱞ ᱦᱩᱭ ᱠᱟᱱ ᱨᱮᱦᱚᱸ, ᱟᱯᱮ ᱦᱚᱸ ᱚᱱᱟ ᱯᱮ ᱦᱮᱸ ᱥᱟᱹᱨᱤᱭᱟ ᱛᱟᱵᱚᱱᱟ, ᱟᱫᱚ ᱵᱚᱱ ᱞᱟᱦᱟᱜᱼᱟ ᱟᱨ ᱠᱟᱹᱢᱤ ᱵᱚᱱ ᱮᱦᱚᱵᱟ᱾ ᱟᱨ ᱱᱚᱣᱟ ᱠᱟᱹᱢᱤ ᱫᱚ ᱱᱚᱝᱠᱟᱱ ᱠᱟᱱ ᱛᱟᱵᱚᱱᱟ, ᱟᱵᱚᱣᱟᱜ ᱫᱚ ᱵᱷᱚᱞᱮᱱᱴᱟᱨᱤ ᱡᱚᱵ ᱠᱟᱱᱟ᱾ ᱱᱚᱣᱟ ᱫᱚ ᱟᱵᱚ ᱫᱚ ᱴᱟᱠᱟ ᱯᱚᱭᱥᱟ ᱠᱚᱫᱚ ᱟᱞᱚᱵᱚᱱ ᱦᱤᱥᱟᱹᱵᱟ᱾ ᱱᱚᱜᱼᱚᱭ ᱡᱮ ᱱᱚᱰᱮ ᱵᱤᱥᱥᱚᱱᱟᱛᱷ ᱢᱩᱨᱢᱩ ᱢᱤᱫᱴᱟᱝ ᱜᱩᱨᱩ ᱢᱟᱥᱴᱟᱨ ᱥᱚᱢᱚᱭ ᱠᱷᱚᱱᱮ ᱦᱤᱡᱩᱜᱼᱟᱭ, ᱪᱷᱩᱴᱤ ᱢᱩᱴᱤ ᱠᱟᱛᱮ ᱦᱚᱸᱭ ᱦᱤᱡᱩᱜ ᱜᱮ ᱛᱟᱵᱚᱱᱟ᱾ ᱡᱤᱭᱳᱜᱨᱟᱯᱷᱤ ᱵᱳᱭ ᱠᱚᱫᱚ ᱪᱷᱩᱴᱟᱹᱣ ᱠᱟᱱᱟᱭ᱾ ᱟᱫᱚ ᱱᱚᱝᱠᱟ ᱜᱮ ᱟᱹᱰᱤ ᱡᱷᱟᱹᱞ ᱠᱷᱚᱱ ᱡᱟᱦᱟᱸᱭ ᱠᱚ ᱦᱤᱡᱩᱜ ᱛᱟᱵᱚᱱᱟ, ᱥᱚᱵ ᱥᱚᱢᱚᱭ ᱦᱚᱭᱛᱳ ᱟᱵᱚ ᱫᱚ ᱞᱤᱵᱷ, ᱚᱱᱟ ᱚᱱ ᱰᱤᱭᱩᱴᱤ ᱞᱤᱵᱷ ᱵᱟᱝ ᱵᱚᱱ ᱧᱟᱢ ᱫᱟᱲᱮᱭᱟᱜᱼᱟ, ᱠᱟᱨᱚᱱ ᱥᱚᱨᱠᱟᱨᱤ ᱵᱷᱟᱵᱮ ᱫᱚ ᱮᱠᱷᱚᱱ ᱚᱵᱫᱤ ᱵᱟᱠᱚ ᱮᱢ ᱟᱠᱟᱫ ᱵᱚᱱᱟ᱾ ᱡᱟᱦᱟᱸ ᱩᱰᱟᱹᱝ ᱵᱚᱱ ᱧᱟᱢ ᱟᱠᱟᱫᱟ, ᱯᱨᱮᱥ ᱨᱮ ᱰᱟᱭᱨᱮᱠᱴ ᱠᱚ ᱠᱟᱹᱢᱤ ᱠᱟᱫᱟ, ᱩᱱᱠᱩ ᱫᱚᱠᱚ ᱧᱟᱢ ᱟᱠᱟᱫᱟ᱾ ᱟᱫᱚ ᱟᱵᱚ ᱠᱚᱜᱮ ᱱᱩᱠᱩ ᱠᱚᱜᱮ ᱠᱟᱹᱴᱤᱡ ᱜᱚᱵᱷᱢᱮᱱᱴ ᱴᱷᱮᱱ ᱱᱚᱣᱟ ᱠᱚ ᱪᱟᱞᱟᱜᱼᱟ ᱡᱮ ᱵᱤᱵᱷᱤᱱᱱᱚ ᱥᱟᱵᱡᱮᱠᱴ ᱨᱮ, ᱢᱮᱛᱷᱟᱢᱮᱴᱤᱠᱥ ᱨᱮᱱᱟᱜ ᱢᱤᱫᱴᱟᱝ, ᱠᱮᱢᱤᱥᱴᱨᱤ ᱨᱮᱱᱟᱜ ᱢᱤᱫᱴᱟᱝ, ᱯᱷᱤᱡᱤᱠᱥ ᱨᱮᱱᱟᱜ ᱢᱤᱫᱴᱟᱝ, ᱞᱟᱭᱤᱯᱷ ᱥᱟᱭᱮᱱᱥ ᱨᱮᱱᱟᱜ ᱢᱤᱫᱴᱟᱝ, ᱦᱤᱥᱴᱨᱤ, ᱡᱤᱭᱳᱜᱨᱟᱯᱷᱤ, ᱥᱟᱵᱡᱮᱠᱴ ᱣᱟᱭᱤᱡ ᱴᱤᱪᱟᱨ ᱠᱚ ᱥᱴᱟᱯ ᱠᱚ ᱢᱤᱫᱴᱟᱝ ᱥᱚᱫᱚᱨ ᱮᱵᱚᱝ ᱟᱵᱚ ᱱᱚᱣᱟ ᱜᱮᱵᱚᱱ ᱚᱞ ᱮᱫᱟ᱾ ᱮᱵᱚᱝ ᱡᱟᱛᱮ 1800 ᱯᱚᱨᱮ ᱜᱮ 19 ᱨᱮ, ᱢᱟᱱᱮ 18 ᱥᱟᱞ ᱠᱷᱚᱱ ᱜᱮ ᱱᱟᱜ ᱠᱷᱟᱡ HS ᱫᱚ ᱮᱦᱚᱵᱚᱜ ᱠᱟᱱ ᱛᱟᱵᱚᱱᱟ᱾ ᱢᱟᱱᱮ 19 ᱛᱟᱹᱨᱤᱠᱷ 1800 ᱨᱮ ᱡᱮᱞᱟ ᱠᱚᱱᱯᱷᱟᱨᱮᱱᱥ ᱦᱩᱭᱩᱜ ᱜᱮᱭᱟ ᱥᱮ᱾ ᱟᱫᱚ ᱚᱱᱟ ᱥᱚᱸᱜᱮ ᱠᱚ ᱠᱚᱨᱟᱣᱟ, ᱚᱠᱟ ᱥᱠᱩᱞ ᱦᱩᱭᱩᱜ ᱵᱟᱝ ᱦᱩᱭᱩᱜ, ᱚᱱᱟ ᱠᱚ ᱥᱚᱸᱜᱮ ᱛᱮ ᱤᱫᱤ ᱠᱟᱛᱮ ᱦᱩᱭᱩᱜᱼᱟ᱾ ᱮᱵᱟᱨ ᱚᱸᱰᱮ ᱡᱩᱫᱤ ᱪᱟᱹᱞᱩᱜᱼᱟ, ᱚᱸᱰᱮ ᱫᱚ ᱟᱫᱚ ᱢᱟᱪᱮᱫ ᱠᱚᱣᱟᱜ, ᱠᱟᱨᱚᱱ ᱟᱯᱮ ᱫᱚ ᱚᱱᱟᱛᱮ ᱟᱹᱰᱤ ᱵᱤᱞᱚᱢ ᱧᱚᱜ ᱨᱮᱜᱮ ᱦᱚᱦᱚ ᱦᱩᱭᱩᱜ ᱠᱟᱱᱟ᱾ ᱱᱚᱣᱟ ᱠᱟᱨᱚᱱ ᱛᱮ ᱢᱟᱪᱮᱫ ᱠᱚᱣᱟᱜ ᱮᱠᱴᱤᱵᱷᱤᱴᱤ ᱫᱚ ᱱᱤᱛᱚᱜ ᱠᱷᱩᱵ ᱮᱦᱚᱵ ᱟᱠᱟᱱᱟ᱾ ᱡᱚᱠᱷᱚᱱ ᱚᱸᱰᱮ ᱥᱠᱩᱞ ᱠᱚ ᱠᱚᱨᱟᱣ ᱛᱟᱵᱚᱱᱟ, ᱚᱱᱟ ᱢᱟᱲᱟᱝ ᱫᱚ ᱥᱠᱩᱞ ᱫᱚ ᱵᱟᱝ ᱮᱦᱚᱵ ᱠᱟᱱᱟ, ᱚᱸᱰᱮ ᱟᱞᱮ ᱠᱚᱜᱮ ᱞᱮ ᱞᱟᱹᱲᱦᱟᱹᱭ ᱠᱚᱣᱟ᱾ ᱠᱤᱱᱛᱩ ᱮᱠᱪᱩᱭᱮᱞ ᱡᱟᱦᱟᱸ ᱱᱤᱛᱚᱜ ᱮᱰᱩᱠᱮᱥᱚᱱ ᱨᱮ ᱡᱚᱠᱷᱚᱱ ᱵᱚᱱ ᱦᱮᱡ ᱮᱱᱟ, ᱩᱱ ᱫᱚ ᱟᱫᱚ ᱢᱟᱪᱮᱫ ᱠᱚᱣᱟᱜ ᱫᱟᱭᱤᱛᱛᱚ᱾ ᱟᱫᱚ ᱱᱚᱣᱟ ᱫᱚ ᱱᱤᱡᱮᱨᱟᱜ ᱚᱲᱟᱜ ᱨᱮᱱᱟᱜ ᱫᱟᱭᱤᱛᱛᱚ ᱞᱮᱠᱟᱜᱮ ᱢᱚᱱᱮ ᱠᱟᱛᱮ ᱟᱵᱚ ᱫᱚ ᱦᱩᱭᱩᱜ ᱛᱟᱵᱚᱱᱟ᱾ ᱟᱫᱚ ᱚᱱᱟ ᱦᱚᱛᱮᱡ ᱛᱮ ᱱᱤᱭᱟᱹ ᱠᱟᱛᱷᱟ ᱠᱚᱫᱚ ᱞᱟᱹᱭ ᱦᱩᱭᱩᱜ ᱠᱟᱱᱟ ᱡᱮ ᱟᱵᱚᱣᱟᱜ ᱵᱮᱠᱜᱨᱟᱣᱩᱱᱰ ᱱᱚᱣᱟ ᱠᱞᱤᱭᱟᱨ ᱠᱟᱱᱟ, ᱡᱮ ᱛᱤᱱ ᱢᱟᱨᱟᱝ ᱢᱤᱫᱴᱟᱝ ᱠᱟᱹᱢᱤ ᱵᱚᱱ ᱟᱹᱫᱟᱹᱭ ᱠᱟᱱᱟ ᱮᱵᱚᱝ ᱵᱟᱫᱽᱫᱷᱚ ᱦᱚᱪᱚ ᱠᱟᱱᱟ ᱵᱚᱱ, ᱠᱟᱨᱚᱱ ᱥᱩᱨ ᱮᱴᱟᱜ ᱟᱹᱫᱤᱵᱟᱹᱥᱤ ᱠᱚ ᱢᱟᱞᱚᱴ ᱪᱟᱵᱟᱜ ᱠᱟᱱᱟ ᱩᱱᱠᱩ ᱫᱚ᱾ ᱟᱨ ᱟᱵᱚ ᱱᱤᱛᱚᱜ ᱮᱢᱚᱱ ᱡᱟᱭᱜᱟ ᱨᱮᱵᱚᱱ ᱦᱮᱡ ᱟᱠᱟᱱᱟ, ᱜᱟᱯᱟ ᱢᱮᱭᱟᱝ ᱦᱚᱭᱛᱳ ᱟᱵᱚ ᱱᱳᱴ ᱨᱮᱦᱚᱸ ᱪᱷᱟᱯᱟᱜ ᱛᱟᱵᱚᱱᱟ ᱚᱞ ᱪᱤᱠᱤ᱾ ᱩᱱᱟᱹᱜ ᱡᱟᱭᱜᱟ ᱨᱮ ᱟᱵᱚ ᱵᱚᱱ ᱟᱹᱜᱩ ᱫᱟᱲᱮ ᱠᱟᱣᱫᱟ᱾ ᱤᱱᱰᱤᱭᱟᱱ ᱠᱟᱨᱮᱱᱥᱤ ᱨᱮ ᱚᱞᱪᱤᱠᱤ ᱠᱤᱱᱛᱩ ᱦᱤᱡᱩᱜᱼᱟ, ᱱᱚᱣᱟ ᱟᱸᱡᱚᱢ ᱛᱮ ᱠᱩᱠᱢᱩ ᱛᱮᱦᱚᱸ ᱵᱟᱵᱚᱱ ᱠᱩᱠᱢᱩ ᱫᱟ, ᱠᱤᱱᱛᱩ ᱱᱚᱣᱟ ᱵᱟᱥᱛᱚᱵ ᱟᱨ ᱵᱚᱱ ᱟᱹᱜᱩ ᱫᱟᱲᱮᱭᱟᱜ ᱠᱟᱱᱟ ᱚᱱᱠᱟ ᱡᱟᱭᱜᱟ ᱠᱷᱚᱱ᱾ ᱟᱫᱚ ᱴᱷᱤᱠ ᱚᱱᱠᱟ ᱜᱮ ᱤᱛᱤᱦᱟᱥ ᱥᱩᱛᱨᱚ ᱨᱮᱜᱮ ᱟᱵᱚᱨᱮᱱ ᱢᱟᱪᱮᱫ ᱠᱚ ᱡᱟᱦᱟᱸᱭ ᱠᱚ ᱠᱟᱹᱢᱤ ᱛᱟᱵᱚᱱᱟ, ᱚᱱᱟ ᱠᱚ ᱤᱛᱤᱦᱟᱥ ᱜᱮ ᱛᱮᱭᱟᱨᱚᱜ ᱠᱟᱱᱟ᱾ ᱠᱟᱡᱮ ᱟᱞᱮ ᱫᱚ ᱟᱢ ᱪᱮᱛᱟᱱ ᱨᱮ ᱦᱮᱡ ᱟᱠᱟᱱ ᱛᱮ ᱟᱞᱮ ᱡᱚᱠᱷᱚᱱ ᱞᱮ ᱫᱷᱩᱨᱟᱹᱜᱼᱟ, ᱵᱟᱝ ᱪᱟᱵᱟᱜ ᱛᱟᱞᱮᱭᱟ ᱠᱟᱛᱷᱟ᱾ ᱦᱚᱭᱛᱳ ᱟᱞᱮ ᱫᱚ ᱚᱫᱷᱳᱨᱡᱚ ᱟᱠᱚ ᱡᱟᱦᱟᱸ ᱞᱟᱹᱭᱟᱜ ᱠᱟᱱᱟ, ᱱᱤᱭᱟᱹ ᱠᱟᱨᱚᱱ ᱛᱮ ᱟᱵᱚ ᱫᱚ ᱪᱮᱫᱟᱜ ᱢᱟᱱᱮ ᱤᱛᱤᱦᱟᱥ ᱡᱟᱛᱮ ᱵᱟᱲᱟᱭ ᱫᱟᱲᱮᱭᱟᱜᱼᱟ᱾ ᱟᱫᱚ ᱴᱷᱤᱠ ᱜᱮᱭᱟ, ᱱᱤᱛᱚᱜ ᱤᱧ ᱱᱚᱰᱮ ᱜᱮ ᱢᱩᱪᱟᱹᱫ ᱛᱟᱵᱚᱱᱟ᱾ ᱟᱫᱚ ᱵᱟᱹᱠᱤ ᱫᱚ ᱟᱫᱚ ᱡᱮᱢᱚᱱ ᱠᱟᱛᱷᱟ ᱪᱟᱞᱟᱜ ᱛᱟᱵᱚᱱᱟ᱾